ᱱᱩᱠᱩ ᱯᱮ ᱧᱮᱞᱮᱫ ᱠᱚ, ᱱᱩᱠᱩ ᱠᱟᱱᱟ ᱠᱚ ᱟᱵᱚ ᱥᱟᱱᱛᱟᱞ ᱥᱚᱢᱟᱡᱽ ᱨᱮᱱ ᱯᱚᱪᱨᱟ ᱥᱚᱢᱟᱡᱽ ᱥᱩᱥᱟᱹᱨᱤᱭᱟᱹ᱾ ᱥᱤᱧ ᱪᱟᱸᱫᱳ, ᱧᱤᱫᱟᱹ ᱪᱟᱸᱫᱳ, ᱱᱩᱠᱩ ᱜᱮᱵᱚᱱ ᱯᱩᱡᱟᱹᱣ ᱠᱚᱣᱟ ᱥᱮ ᱱᱩᱠᱩ ᱜᱮᱵᱚᱱ ᱫᱮᱵᱟ ᱥᱮᱵᱟ ᱠᱚᱣᱟ᱾ ᱛᱚᱵᱮ ᱪᱮᱫᱟᱜ ᱟᱵᱚ ᱥᱟᱱᱛᱟᱞ ᱛᱟᱞᱟᱨᱮ ᱱᱚᱣᱟ ᱠᱚ ᱨᱚᱲ ᱢᱮᱱᱟᱜᱼᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱟᱨᱦᱚᱸ ᱮᱢᱟᱱ ᱛᱮᱭᱟᱜ ᱠᱚ᱾ ᱱᱚᱣᱟ ᱠᱩᱠᱞᱤ ᱛᱚ ᱜᱟᱛᱮ ᱠᱚ, ᱠᱟᱛᱷᱟ ᱠᱚ ᱟᱸᱡᱚᱢ ᱠᱟᱛᱮ ᱟᱹᱰᱤ ᱛᱮᱧ ᱜᱩᱱᱟᱹᱱᱚᱜ ᱠᱟᱱᱟ ᱟᱨᱤᱧ ᱦᱩᱫᱤᱥᱚᱜ ᱠᱟᱱᱟ ᱡᱮ ᱠᱚᱱᱵᱷᱟᱨᱴᱮᱰ ᱦᱚᱲᱟᱜ ᱫᱤᱢᱟᱜᱽ ᱫᱚ ᱠᱷᱟᱹᱞᱤ ᱱᱚᱝᱠᱟ ᱜᱮ ᱛᱟᱦᱮᱱᱟ ᱥᱮ ᱪᱮᱫ? ᱡᱟᱦᱟᱸᱭ ᱰᱩᱯᱞᱤᱠᱮᱴ ᱠᱚ ᱵᱮᱱᱟᱣ ᱪᱩᱠᱟᱹᱣ ᱠᱟᱱᱟ, ᱟᱵᱚᱣᱟᱜ ᱥᱚᱢᱟᱡᱽ ᱠᱷᱚᱱ ᱠᱚ ᱪᱟᱞᱟᱣ ᱪᱩᱠᱟᱹᱣ ᱠᱟᱱᱟ, ᱩᱱᱠᱩᱣᱟᱜ ᱢᱮᱱᱴᱟᱞᱤᱴᱤ ᱡᱟᱦᱟᱸ ᱠᱟᱱᱟ, ᱥᱚᱢᱚᱭ ᱥᱚᱢᱚᱭ ᱨᱮ ᱩᱱᱠᱩᱣᱟᱜ ᱠᱟᱛᱷᱟ ᱵᱟᱛᱨᱟᱧ ᱟᱸᱡᱚᱢᱟ, ᱛᱚ ᱤᱧᱟᱹᱜ ᱫᱤᱢᱟᱜᱽ ᱠᱟᱹᱢᱤ ᱵᱟᱭ ᱮᱢᱟ, ᱫᱤᱢᱟᱜᱽ ᱠᱷᱟᱨᱟᱯ ᱩᱛᱟᱹᱨᱚᱜᱼᱟ᱾ ᱡᱟᱦᱟᱸ ᱞᱮᱠᱟ ᱠᱟᱛᱷᱟ ᱵᱟᱛᱨᱟ ᱱᱩᱠᱤᱱᱟᱜ ᱯᱟᱹᱦᱤᱞ ᱠᱞᱤᱯ ᱨᱮᱧ ᱟᱸᱡᱚᱢ ᱦᱚᱪᱚ ᱠᱮᱫ ᱯᱮᱭᱟ, ᱥᱟᱹᱨᱤᱜᱮ ᱟᱹᱰᱤ ᱛᱮ ᱜᱩᱱᱟᱹᱱ ᱟᱨ ᱦᱩᱫᱤᱥᱚᱜ ᱞᱮᱠᱟᱱ ᱠᱟᱛᱷᱟ ᱠᱟᱱᱟ ᱡᱮ ᱠᱚᱱᱵᱷᱟᱨᱴᱮᱰ ᱡᱟᱦᱟᱸᱭ ᱥᱟᱱᱛᱟᱞ ᱢᱮᱱᱟᱜ ᱠᱚᱣᱟ, ᱰᱩᱯᱞᱤᱠᱮᱴ ᱵᱟᱞᱟ, ᱡᱮ ᱵᱚᱞᱮ ᱱᱚᱝᱠᱟᱱ ᱱᱚᱝᱠᱟᱱ ᱟᱠᱚᱣᱟᱜ ᱢᱚᱪᱟ ᱠᱷᱚᱱ ᱥᱚᱵᱫᱚ ᱛᱩᱫᱩᱜ ᱛᱟᱠᱚᱣᱟ, ᱟᱸᱡᱚᱢ ᱠᱟᱛᱮ ᱟᱹᱰᱤ ᱦᱟᱦᱟᱲᱟ ᱟᱯᱮ ᱦᱚᱸᱯᱮ ᱵᱩᱡᱷᱟᱹᱣᱟ᱾ ᱤᱧ ᱚᱱᱠᱟ ᱦᱟᱦᱟᱲᱟᱧ ᱵᱩᱡᱷᱟᱹᱣ ᱠᱟᱜᱼᱟ, ᱚᱱᱟ ᱠᱷᱟᱹᱛᱤᱨ ᱛᱮ ᱤᱧ ᱢᱚᱡᱽᱵᱩᱨ ᱮᱱᱟ᱾ ᱥᱟᱹᱨᱤᱜᱮ ᱱᱩᱠᱩ ᱠᱚᱱᱵᱷᱟᱨᱴᱮᱰ ᱢᱚᱫᱽᱫᱷᱮ ᱨᱮ ᱛᱷᱚᱲᱟ ᱜᱟᱱ ᱞᱟᱡᱟᱣ ᱥᱚᱨᱚᱢ ᱦᱚᱸ ᱵᱟᱹᱱᱩᱜ ᱛᱟᱠᱚᱣᱟ, ᱡᱮ ᱵᱚᱞᱮ ᱠᱤᱪᱷᱩ ᱜᱟᱱ ᱠᱚᱱᱵᱷᱟᱨᱴᱮᱰ ᱦᱚᱲ, ᱵᱟᱡᱮ ᱠᱚᱱᱵᱷᱟᱨᱴᱮᱰ ᱦᱚᱲ ᱠᱷᱟᱹᱛᱤᱨ ᱛᱮ ᱵᱟᱹᱠᱤ ᱟᱨᱦᱚᱸ ᱡᱟᱦᱟᱸ ᱛᱤᱱᱟᱹᱜ ᱜᱮ ᱠᱚᱱᱵᱷᱟᱨᱴᱮᱰ ᱦᱚᱲ ᱢᱮᱱᱟᱜ ᱠᱚᱣᱟ, ᱩᱱᱠᱩᱣᱟᱜ ᱦᱚᱸ ᱵᱟᱫᱱᱟᱢ ᱦᱩᱭᱩᱜ ᱠᱟᱱᱟ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱱᱚᱣᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮ ᱟᱵᱚ ᱵᱚᱱ ᱧᱮᱞ ᱠᱤᱱᱟ ᱵᱟᱨᱭᱟ ᱠᱚᱱᱵᱷᱟᱨᱴᱮᱰ ᱢᱟᱞ, ᱭᱟᱱᱤ ᱠᱤ ᱰᱩᱯᱞᱤᱠᱮᱴ ᱢᱟᱞ, ᱡᱟᱦᱟᱸᱭ ᱟᱵᱚᱣᱟᱜ ᱥᱚᱢᱟᱡᱽ ᱠᱷᱚᱱ ᱠᱤᱱ ᱪᱟᱞᱟᱣ ᱪᱩᱠᱟᱹᱣ ᱠᱟᱱᱟ, ᱫᱟᱹᱲ ᱪᱩᱠᱟᱹᱣ ᱠᱟᱜ ᱠᱤᱱ᱾ ᱚᱠᱚᱭ ᱦᱚᱲ ᱠᱚ ᱫᱟᱹᱲᱟ, ᱚᱠᱚᱭ ᱦᱚᱲ ᱡᱤᱱᱫᱮᱜᱤ ᱵᱟᱠᱚ ᱪᱟᱞᱟᱣ ᱫᱟᱲᱮᱭᱟᱜᱼᱟ, ᱥᱚᱝᱥᱟᱨ ᱯᱚᱨᱤᱵᱟᱨ ᱴᱷᱤᱠ ᱢᱚᱛᱚ ᱵᱟᱝ ᱠᱚ ᱪᱟᱞᱟᱣ ᱫᱟᱲᱮᱭᱟᱜᱼᱟ, ᱜᱩᱡᱩᱜ ᱠᱚ ᱵᱚᱛᱚᱨᱚᱜᱼᱟ, ᱩᱱᱠᱩ ᱠᱚ ᱦᱩᱫᱤᱥᱚᱜ ᱠᱟᱱᱟ, ᱜᱩᱱᱟᱹᱱᱚᱜ ᱠᱟᱱᱟ ᱠᱚ ᱡᱮ ᱵᱚᱞᱮ ᱠᱚᱱᱵᱷᱟᱨᱴ ᱞᱮᱱᱠᱷᱟᱱ ᱞᱮ ᱛᱤᱥ ᱦᱚᱸ ᱵᱟᱞᱮ ᱜᱚᱡᱚᱜᱼᱟ, ᱱᱚᱣᱟ ᱠᱚ ᱦᱩᱫᱤᱥᱚᱜ ᱠᱟᱱᱟ᱾ ᱚᱱᱟ ᱠᱚ ᱵᱚᱛᱚᱨ ᱛᱮ ᱛᱮᱦᱮᱧ ᱟᱵᱚᱣᱟᱜ ᱥᱚᱢᱟᱡᱽ ᱠᱷᱚᱱ ᱩᱱᱠᱩ ᱫᱚ ᱰᱩᱯᱞᱤᱠᱮᱴ ᱥᱟᱱᱛᱟᱞ, ᱭᱟᱱᱤ ᱠᱤ ᱤᱥᱟᱹᱭ ᱥᱚᱢᱟᱡᱽ ᱨᱮ ᱠᱚᱱᱵᱷᱟᱨᱴ ᱪᱟᱞᱟᱣ ᱠᱟᱱᱟ ᱠᱚ ᱟᱨ ᱵᱟᱲᱟ ᱵᱟᱲᱟ ᱞᱮᱠᱪᱟᱨ ᱠᱚ ᱮᱢᱮᱫ ᱠᱟᱱᱟ᱾ ᱛᱮᱦᱮᱧ ᱱᱚᱣᱟ ᱜᱮᱵᱚᱱ ᱵᱟᱲᱟᱭᱟ᱾ ᱛᱚ ᱡᱟᱦᱟᱸ ᱯᱟᱹᱦᱤᱞ ᱠᱞᱤᱯ ᱨᱮ ᱟᱯᱮ ᱯᱮ ᱧᱮᱞ ᱠᱮᱫ ᱠᱤᱱᱟ ᱱᱩᱠᱤᱱ ᱠᱚᱱᱵᱷᱟᱨᱴᱮᱰ ᱢᱟᱞ, ᱱᱩᱠᱤᱱ ᱠᱚᱱᱵᱷᱟᱨᱴᱮᱰ ᱢᱟᱞ ᱜᱮ ᱡᱚᱵᱟᱵ ᱵᱚᱱ ᱮᱢᱟᱣ ᱠᱤᱱᱟ᱾ ᱡᱟᱦᱟᱸ ᱯᱟᱹᱦᱤᱞ ᱨᱮ ᱩᱱᱤ ᱰᱩᱯᱞᱤᱠᱮᱴ ᱠᱚᱱᱵᱷᱟᱨᱴᱮᱰ ᱢᱟᱞ ᱵᱚᱱ ᱧᱮᱞ ᱠᱮᱫᱮᱭᱟ, ᱠᱚᱲᱟ ᱠᱟᱱᱟᱭ, ᱟᱨ ᱫᱚᱥᱟᱨᱤᱡ ᱡᱟᱦᱟᱸᱭ ᱠᱩᱲᱤ ᱵᱚᱱ ᱧᱮᱞ ᱠᱮᱫᱮᱭᱟ ᱠᱚᱱᱵᱷᱟᱨᱴᱮᱰ ᱢᱟᱞ, ᱩᱱᱤ ᱦᱚᱸ ᱠᱤᱱᱛᱩ ᱠᱚᱱᱵᱷᱟᱨᱴᱮᱰ ᱢᱟᱞ ᱠᱟᱱ ᱜᱮᱭᱟᱭ᱾ ᱛᱚ ᱩᱱᱤ ᱦᱚᱸ ᱴᱷᱤᱠ ᱴᱷᱟᱠ ᱡᱚᱵᱟᱵ ᱵᱚᱱ ᱮᱢᱟᱣᱟᱭᱟ ᱟᱨ ᱟᱵᱚ ᱥᱚᱢᱟᱡᱽ ᱨᱮᱱ ᱦᱚᱲ ᱴᱷᱮᱱ ᱠᱩᱠᱞᱤ ᱫᱚᱦᱚ ᱠᱟᱜᱼᱟ ᱟᱨ ᱟᱭᱟᱜ ᱠᱩᱠᱞᱤ ᱨᱮᱱᱟᱜ ᱛᱮᱞᱟ ᱵᱚᱱ ᱮᱢᱟᱭᱟ᱾ ᱮᱢ ᱛᱟᱭᱚᱢ ᱟᱡ ᱜᱮ ᱟᱨᱦᱚᱸ ᱵᱚᱱ ᱠᱩᱠᱞᱤᱭᱮᱭᱟ, ᱚᱱᱟ ᱠᱩᱠᱞᱤ ᱨᱮᱱᱟᱜ ᱛᱮᱞᱟ ᱟᱡ ᱮᱢ ᱫᱟᱲᱮᱭᱟᱜᱼᱟᱭ ᱥᱮ ᱵᱟᱝ, ᱟᱵᱚ ᱛᱟᱺᱜᱤ ᱛᱟᱲᱟᱜ ᱨᱮᱵᱚᱱ ᱛᱟᱦᱮᱱᱟ ᱱᱟᱦᱟᱜ᱾ ᱴᱷᱤᱠ ᱜᱮᱭᱟ, ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱯᱟᱥᱮ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱟᱨ ᱱᱩᱠᱤᱱ ᱟᱹᱰᱤ ᱫᱷᱩᱢ ᱫᱷᱟᱲᱟᱠᱟ ᱤᱧ ᱡᱚᱵᱟᱵ ᱤᱧ ᱮᱢᱟᱣᱠᱤᱱ ᱠᱟᱱᱟ ᱱᱟᱦᱟᱜ᱾ ᱴᱷᱤᱠ ᱜᱮᱭᱟ, ᱟᱯᱮ ᱢᱩᱪᱟᱹᱫ ᱦᱟᱹᱵᱤᱡ ᱵᱷᱤᱰᱤᱭᱳ ᱧᱮᱞ ᱛᱟᱵᱚᱱ ᱯᱮ᱾ ᱴᱷᱤᱠ ᱜᱮᱭᱟ᱾ ᱱᱚᱣᱟ ᱡᱮ ᱟᱵᱚ ᱥᱟᱱᱛᱷᱟᱞ ᱫᱚ ᱯᱨᱟᱠᱨᱤᱛᱤᱠ ᱯᱩᱡᱟᱹ ᱠᱟᱱᱟ ᱵᱚᱱ, ᱟᱵᱚ ᱫᱚ ᱦᱚᱭ, ᱫᱟᱨᱮ, ᱫᱟᱜ, ᱚᱛ, ᱥᱤᱧ ᱪᱟᱸᱫᱚ, ᱧᱤᱫᱟᱹ ᱪᱟᱸᱫᱚ, ᱱᱩᱠᱩ ᱜᱮᱵᱚᱱ ᱯᱩᱡᱟᱹᱣ ᱠᱚᱣᱟ ᱥᱮ ᱱᱩᱠᱩ ᱜᱮᱵᱚᱱ ᱫᱮᱵᱟ ᱥᱮᱵᱟᱣ ᱠᱚᱣᱟ᱾ ᱛᱚᱵᱮ ᱪᱮᱫᱟᱜ ᱟᱵᱚ ᱥᱟᱱᱛᱟᱞ ᱛᱟᱞᱟᱨᱮ ᱱᱚᱣᱟ ᱠᱚ ᱨᱚᱲ ᱢᱮᱱᱟᱜᱼᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱟᱨᱦᱚᱸ ᱮᱢᱟᱱ ᱛᱮᱭᱟᱜ ᱠᱚ᱾ ᱱᱚᱣᱟ ᱠᱩᱠᱞᱤ ᱨᱮᱱᱟᱜ ᱛᱮᱞᱟ ᱟᱯᱮ ᱡᱟᱦᱟᱸᱭ ᱜᱮᱯᱮ ᱵᱟᱲᱟᱭᱟ ᱥᱮ ᱟᱯᱮᱭᱟᱜ ᱪᱮᱫ ᱢᱚᱛᱟᱢᱚᱛ, ᱟᱯᱮ ᱡᱚᱛᱚ ᱦᱚᱲ ᱜᱮ ᱠᱚᱢᱮᱱᱴ ᱨᱮᱯᱮ ᱞᱟᱹᱭ ᱫᱟᱲᱮᱭᱟᱜᱼᱟ᱾ ᱛᱚ ᱜᱟᱛᱮ ᱠᱚ, ᱩᱱᱤ ᱠᱚᱱᱵᱷᱟᱨᱴᱮᱰ ᱰᱩᱯᱞᱤᱠᱮᱴ ᱥᱟᱱᱛᱟᱞᱟᱜ ᱡᱟᱦᱟᱸ ᱠᱟᱛᱷᱟ ᱠᱟᱱᱟ, ᱟᱯᱮ ᱯᱮ ᱟᱸᱡᱚᱢ ᱠᱮᱫᱟ ᱥᱮ ᱯᱮ ᱧᱮᱞ ᱠᱮᱫᱮᱭᱟ, ᱱᱟ ᱩᱱᱤᱭᱟᱜ ᱧᱩᱛᱩᱢ ᱫᱚ ᱦᱩᱭᱩᱜ ᱠᱟᱱᱟ ᱦᱮᱢᱟ ᱦᱟᱸᱥᱫᱟ᱾ ᱵᱟᱝᱢᱟ ᱠᱟᱛᱷᱟ ᱨᱮ ᱟᱸᱡᱚᱢᱚᱜ ᱠᱟᱱᱟ ᱱᱚᱝᱠᱟ ᱜᱮ᱾ ᱛᱚᱵᱮ ᱱᱩᱭᱟᱜ ᱢᱮᱱᱴᱟᱞᱤᱴᱤ ᱱᱩᱱᱟᱹᱜ ᱜᱟᱱ ᱠᱷᱟᱨᱟᱯ ᱱᱟ, ᱱᱩᱱᱟᱹᱜ ᱜᱟᱱ ᱫᱤᱢᱟᱜᱽ ᱠᱷᱟᱨᱟᱯ ᱠᱟᱱ ᱛᱟᱭᱟ, ᱩᱱᱤ ᱦᱩᱫᱤᱥ ᱛᱮ ᱵᱟᱭ ᱧᱟᱢ ᱫᱟᱲᱮᱭᱟᱜ ᱠᱟᱱᱟ ᱡᱮ ᱵᱚᱞᱮ ᱚᱠᱟᱴᱟᱜ ᱥᱚᱢᱟᱡᱽ ᱠᱷᱚᱱ ᱩᱱᱤ ᱯᱚᱭᱫᱟᱣ ᱠᱟᱱᱟ, ᱚᱠᱟᱴᱟᱜ ᱥᱚᱢᱟᱡᱽ ᱠᱷᱚᱱ ᱩᱱᱤ ᱡᱟᱱᱟᱢ ᱟᱠᱟᱱᱟ, ᱚᱱᱟ ᱥᱚᱢᱟᱡᱽ ᱨᱮᱱ ᱵᱚᱸᱜᱟ ᱵᱩᱨᱩ ᱜᱮ ᱛᱤᱦᱤᱧ ᱵᱟᱭ ᱧᱮᱞ ᱪᱟᱵᱟᱣ ᱟᱠᱟᱫ ᱠᱚᱣᱟ᱾ ᱟᱫᱚ ᱡᱟᱵ ᱵᱟᱭ ᱧᱮᱞ ᱪᱟᱵᱟᱣ ᱟᱠᱟᱫ ᱠᱚᱣᱟ ᱟᱨ ᱵᱟᱲᱟᱭ ᱨᱮᱱᱟᱜ ᱦᱚᱸ ᱵᱟᱭ ᱠᱩᱨᱩᱢᱩᱴᱩ ᱞᱮᱫᱟ, ᱛᱤᱦᱤᱧ ᱟᱵᱚ ᱴᱷᱮᱱ ᱠᱩᱠᱞᱤᱭ ᱫᱚᱦᱚ ᱠᱟᱜᱼᱟ ᱡᱮ ᱯᱨᱟᱠᱨᱤᱛᱤᱠ ᱯᱩᱡᱟᱹ ᱣᱟᱞᱟ ᱦᱚᱲ ᱠᱟᱱᱟ ᱵᱚᱱ, ᱢᱮᱱᱠᱷᱟᱱ ᱟᱵᱚᱨᱮᱱ ᱩᱱᱟᱹᱜ ᱰᱷᱮᱨ ᱵᱚᱸᱜᱟ ᱵᱩᱨᱩ ᱪᱮᱫᱟᱜ? ᱛᱤᱦᱤᱧ ᱩᱱᱤ ᱩᱛᱛᱚᱨ ᱡᱟᱵᱟᱵ ᱵᱚᱱ ᱮᱢᱟᱣᱟᱭᱟ᱾ ᱡᱮ ᱩᱱᱤ ᱢᱮᱱᱫᱟ, ᱯᱨᱟᱠᱨᱤᱛᱤᱠ ᱯᱩᱡᱟᱹ ᱣᱟᱞᱟ ᱦᱚᱲᱟᱜ ᱢᱟ ᱫᱟᱨᱮ, ᱱᱟᱹᱲᱤ, ᱜᱟᱪᱷ ᱜᱟᱪᱷᱟᱞᱤ ᱥᱟᱱᱟᱢ ᱠᱤᱪᱷᱩ ᱱᱚᱣᱟ ᱟᱵᱚ ᱵᱚᱱ ᱯᱩᱡᱟᱹᱣᱟᱜᱼᱟ᱾ ᱢᱮᱱᱠᱷᱟᱱ ᱟᱵᱚᱨᱮᱱ ᱡᱟᱦᱮᱨ ᱮᱨᱟ, ᱜᱚᱸᱥᱟᱭ ᱮᱨᱟ, ᱢᱟᱨᱟᱝ ᱵᱩᱨᱩ, ᱢᱟᱹᱡᱷᱤ ᱵᱟᱵᱟ ᱥᱮ ᱟᱭᱢᱟ ᱜᱚᱴᱮᱡ ᱱᱚᱝᱠᱟᱱ ᱵᱚᱸᱜᱟ ᱵᱩᱨᱩ ᱢᱮᱱᱟᱜ ᱠᱚᱣᱟ, ᱛᱚᱵᱮ ᱱᱩᱱᱟᱹᱜ ᱜᱟᱱ ᱫᱚ ᱪᱮᱫᱟᱜ? ᱛᱚ ᱤᱧ ᱞᱟᱹᱭᱟᱢ ᱠᱟᱱᱟ ᱦᱮᱢᱟ ᱦᱟᱸᱥᱫᱟ, ᱟᱢ ᱡᱩᱫᱤ ᱵᱟᱢ ᱵᱟᱲᱟᱭ ᱠᱷᱟᱡ ᱤᱧ ᱞᱟᱹᱭᱟᱢ ᱠᱟᱱᱟ, ᱴᱷᱤᱠ ᱜᱮᱭᱟ? ᱟᱞᱮᱨᱮᱱ ᱡᱟᱦᱟᱸᱭ ᱢᱟᱨᱟᱝ ᱵᱩᱨᱩ ᱠᱟᱱᱟᱭ, ᱱᱩᱭ ᱢᱟᱨᱟᱝ ᱵᱩᱨᱩ ᱫᱚ ᱟᱹᱰᱤ ᱟᱭᱢᱟ ᱜᱚᱴᱟᱝ ᱧᱩᱛᱩᱢ ᱛᱮ ᱵᱷᱟᱜᱽ ᱠᱚᱨᱟ, ᱦᱟᱹᱴᱤᱧ ᱠᱚᱨᱟ ᱢᱮᱱᱟᱭᱟ᱾ ᱟᱯᱮᱨᱮᱱ ᱡᱤᱥᱩ ᱞᱮᱠᱟ ᱫᱚ ᱵᱟᱝᱟ, ᱟᱞᱮᱨᱮᱱ ᱢᱟᱨᱟᱝ ᱵᱩᱨᱩ ᱫᱚ ᱜᱚᱴᱟ ᱵᱤᱥᱥᱚ ᱨᱮ ᱢᱮᱱᱟᱭᱟ᱾ ᱱᱚᱣᱟ ᱛᱤᱱ ᱢᱟᱨᱟᱝ ᱵᱤᱥᱥᱚ ᱠᱟᱱᱟ, ᱜᱚᱴᱟ ᱵᱤᱥᱥᱚ ᱨᱮ ᱢᱮᱱᱟᱭᱟ᱾ ᱟᱯᱮᱨᱮᱱ ᱡᱟᱦᱟᱸᱭ ᱡᱤᱥᱩ ᱠᱟᱱᱟᱭ, ᱩᱱᱤ ᱡᱤᱥᱩ ᱦᱚᱸ ᱟᱞᱮᱨᱮᱱ ᱢᱟᱨᱟᱝ ᱵᱩᱨᱩ ᱴᱷᱮᱡ ᱠᱷᱚᱡ ᱜᱮ ᱦᱟᱹᱴᱤᱧ ᱟᱠᱟᱱᱟ᱾ ᱟᱞᱮᱨᱮᱱ ᱢᱟᱨᱟᱝ ᱵᱩᱨᱩᱣᱟᱜ ᱜᱮ ᱢᱤᱫᱴᱟᱝ ᱚᱝᱥᱚ ᱠᱟᱱᱟᱭ ᱡᱤᱥᱩ᱾ ᱠᱷᱟᱹᱞᱤ ᱩᱱᱤ ᱢᱚᱛᱚ ᱫᱚ ᱵᱟᱝᱟ, ᱡᱚᱞᱦᱟ ᱢᱩᱥᱞᱟᱹ ᱨᱮᱱ ᱡᱟᱦᱟᱸᱭ ᱟᱞᱞᱟ ᱢᱮᱱᱟᱭ ᱛᱟᱠᱚᱣᱟ, ᱩᱱᱠᱩ ᱨᱮᱱ ᱟᱞᱞᱟ ᱦᱚᱸ ᱟᱞᱮᱨᱮᱱ ᱢᱟᱨᱟᱝ ᱵᱩᱨᱩ ᱴᱷᱮᱡ ᱠᱷᱚᱡ ᱜᱮ ᱦᱟᱹᱴᱤᱧ ᱟᱠᱟᱱᱟᱭ᱾ ᱡᱮ ᱵᱚᱞᱮ ᱥᱟᱱᱛᱟᱞ ᱦᱚᱯᱚᱱᱟᱜ ᱫᱚ, ᱥᱟᱱᱛᱟᱞ ᱦᱚᱯᱚᱱ ᱨᱮᱱ ᱫᱚ ᱱᱩᱱᱟᱹᱜ ᱰᱷᱮᱨ ᱵᱚᱸᱜᱟ ᱵᱩᱨᱩ ᱢᱮᱱᱟᱜ ᱠᱚᱣᱟ, ᱱᱩᱱᱟᱹᱜ ᱰᱷᱮᱨ ᱵᱚᱸᱜᱟ ᱵᱩᱨᱩ ᱢᱮᱱᱟᱜ ᱠᱚᱣᱟ, ᱛᱮᱦᱮᱧ ᱦᱟᱹᱨᱤᱡ ᱛᱮ ᱟᱢ ᱦᱚᱸ ᱥᱮ ᱤᱧ ᱦᱚᱸ ᱴᱷᱤᱠ ᱢᱚᱛᱚ ᱵᱟᱝᱵᱚᱱ ᱵᱟᱲᱟᱭ ᱪᱟᱵᱟᱣ ᱟᱠᱟᱫᱼᱟ᱾ ᱛᱮᱦᱮᱧ ᱟᱵᱚᱨᱮᱱ ᱡᱟᱦᱟᱸᱭ ᱦᱟᱯᱲᱟᱢ ᱵᱚᱸᱜᱟ ᱢᱮᱱᱟᱜ ᱠᱚᱣᱟ, ᱛᱮᱦᱮᱧ ᱟᱵᱚᱨᱮᱱ ᱡᱟᱦᱮᱨ ᱵᱚᱸᱜᱟ ᱢᱮᱱᱟᱜ ᱠᱚᱣᱟ, ᱢᱟᱹᱡᱷᱤ ᱵᱚᱸᱜᱟ ᱢᱮᱱᱟᱜ ᱠᱚᱣᱟ, ᱟᱹᱰᱤ ᱟᱭᱢᱟ ᱜᱚᱴᱮᱡ ᱱᱚᱝᱠᱟ ᱵᱚᱸᱜᱟ ᱢᱮᱱᱟᱜ ᱠᱚ ᱛᱟᱵᱚᱱᱟ᱾ ᱢᱟᱨᱟᱝ ᱵᱩᱨᱩ ᱢᱮᱱᱟᱭ ᱛᱟᱵᱚᱱᱟ, ᱥᱟᱶᱛᱮ ᱫᱟᱨᱮ ᱱᱟᱹᱲᱤ, ᱱᱚᱣᱟ ᱠᱚᱢᱟ ᱢᱮᱱᱟᱜ ᱛᱟᱵᱚᱱ ᱜᱮ᱾ ᱟᱵᱚ ᱪᱮᱫᱟᱜ ᱡᱟᱦᱮᱨ ᱵᱚᱱ ᱫᱟᱵᱟ? ᱫᱟᱨᱮ ᱵᱩᱴᱟᱹ ᱨᱮ ᱪᱮᱫᱟᱜ ᱵᱚᱱ ᱫᱟᱵᱟ? ᱚᱱᱟ ᱫᱟᱨᱮ ᱨᱮᱜᱮ ᱟᱵᱚᱨᱮᱱ ᱫᱚ ᱱᱩᱠᱩ ᱵᱚᱸᱜᱟ ᱵᱩᱨᱩ ᱢᱮᱱᱟᱜ ᱠᱚᱣᱟ᱾ ᱱᱟᱭᱠᱮ, ᱜᱚᱰᱮᱛ, ᱡᱚᱜᱽ ᱯᱟᱨᱟᱱᱤᱠ, ᱯᱟᱨᱟᱱᱤᱠ, ᱥᱟᱱᱟᱢ ᱚᱱᱟ ᱫᱟᱨᱮ ᱨᱮᱜᱮ ᱢᱮᱱᱟᱜ ᱠᱚᱣᱟ᱾ ᱢᱮᱱᱠᱷᱟᱱ ᱟᱢ ᱵᱟᱢ ᱵᱟᱲᱟᱭᱟ, ᱡᱟᱭᱦᱳᱠ ᱤᱧ ᱞᱟᱹᱭᱟᱫ ᱢᱮᱭᱟ᱾ ᱛᱚ ᱱᱚᱣᱟ ᱵᱤᱥᱥᱚ ᱨᱮᱱ, ᱱᱚᱣᱟ ᱫᱩᱱᱤᱭᱟᱹ ᱨᱮᱱ ᱢᱟᱹᱞᱤᱠ ᱫᱚ ᱦᱩᱭᱩᱜ ᱠᱟᱱᱟ ᱢᱟᱨᱟᱝ ᱵᱩᱨᱩ᱾ ᱢᱟᱨᱟᱝ ᱵᱩᱨᱩ ᱠᱷᱚᱡ ᱞᱟᱹᱴᱩ ᱫᱚ ᱪᱤᱞᱤ ᱜᱮ ᱵᱟᱹᱱᱩᱜ ᱠᱚᱣᱟ᱾ ᱱᱚᱣᱟ ᱫᱩᱱᱤᱭᱟᱹ ᱨᱮᱫᱚ᱾ ᱢᱟᱨᱟᱝ ᱵᱩᱨᱩ ᱴᱷᱮᱡ ᱠᱷᱚᱡ ᱜᱮ ᱥᱟᱱᱟᱢ ᱦᱟᱹᱴᱤᱧ ᱢᱮᱱᱟᱜ ᱠᱚᱣᱟ, ᱥᱟᱱᱟᱢ ᱡᱟᱭᱜᱟ ᱨᱮ, ᱡᱚᱛᱚ ᱡᱟᱭᱜᱟ ᱨᱮᱜᱮ ᱦᱟᱹᱴᱤᱧ ᱢᱮᱱᱟᱜ ᱠᱚᱣᱟ᱾ ᱢᱮᱱᱠᱷᱟᱱ ᱢᱩᱪᱟᱹᱫ ᱨᱮ ᱟᱢᱤᱧ ᱠᱩᱠᱞᱤᱭᱮᱫ ᱢᱮᱭᱟ, ᱤᱧᱟᱹᱜ ᱠᱩᱠᱞᱤ ᱨᱮᱱᱟᱜ ᱡᱚᱵᱟᱵ ᱱᱟᱦᱟᱜ ᱤᱢᱟᱹᱧ ᱢᱮ᱾ ᱛᱚ ᱤᱧᱟᱹᱜ ᱠᱩᱠᱞᱤ ᱫᱚ ᱱᱚᱣᱟ ᱜᱮ, ᱡᱮ ᱵᱚᱞᱮ ᱠᱩᱲᱤ ᱜᱤᱫᱽᱨᱟᱹ ᱨᱮᱱ ᱵᱮᱜᱚᱨ ᱵᱟᱵᱟ ᱛᱮ ᱜᱤᱫᱽᱨᱟᱹ ᱡᱩᱫᱤ ᱡᱟᱱᱟᱢ ᱞᱮᱱᱠᱷᱟᱡ, ᱩᱱᱤ ᱜᱤᱫᱽᱨᱟᱹ ᱫᱚ ᱪᱤᱞᱤ ᱜᱤᱫᱽᱨᱟᱹ ᱵᱚᱱ ᱢᱮᱛᱟᱣᱟᱭᱟ? ᱱᱤᱭᱟᱹ ᱨᱮᱱᱟᱜ ᱡᱚᱵᱟᱵ ᱨᱮᱱᱟᱜ ᱩᱛᱛᱚᱨ ᱤᱧ ᱚᱵᱚᱥᱥᱳᱭ ᱮᱢ ᱞᱟᱹᱭᱟᱹᱧᱟ, ᱠᱟᱨᱚᱱ ᱤᱧ ᱫᱚ ᱱᱚᱣᱟ ᱨᱮᱱᱟᱜ ᱩᱛᱛᱚᱨ ᱵᱟᱲᱟᱭ ᱥᱟᱱᱟᱭᱤᱫᱤᱧ ᱠᱟᱱᱟ ᱟᱢ ᱴᱷᱮᱡ ᱠᱷᱚᱡ᱾ ᱟᱢᱟᱜ ᱡᱚᱵᱟᱵ ᱨᱮᱱᱟᱜ ᱡᱟᱦᱟᱸ ᱠᱩᱠᱞᱤ ᱨᱮᱱᱟᱜ ᱛᱮᱞᱟ ᱡᱟᱦᱟᱸ ᱛᱟᱦᱮᱸ ᱠᱟᱱᱟ, ᱠᱩᱠᱞᱤ ᱨᱮᱱᱟᱜ ᱛᱮᱞᱟᱧ ᱮᱢᱟᱫ ᱢᱮᱭᱟ, ᱢᱮᱱᱠᱷᱟᱱ ᱤᱧᱟᱹᱜ ᱡᱟᱦᱟᱸ ᱠᱩᱠᱞᱤ ᱠᱟᱱᱟ, ᱠᱩᱠᱞᱤ ᱨᱮᱱᱟᱜ ᱛᱮᱞᱟ ᱤᱧ ᱟᱥᱟ ᱨᱮᱧ ᱛᱟᱦᱮᱸᱭᱮᱱᱟ ᱡᱮᱢᱚᱱᱤᱧ ᱧᱟᱢ ᱢᱟ᱾ ᱴᱷᱤᱠ ᱜᱮᱭᱟ? ᱱᱩᱠᱩ ᱯᱮ ᱧᱮᱞᱮᱫ ᱠᱚ, ᱱᱩᱠᱩ ᱠᱟᱱᱟ ᱠᱚ ᱟᱵᱚ ᱥᱟᱱᱛᱟᱞ ᱥᱚᱢᱟᱡᱽ ᱨᱮᱱ ᱯᱚᱪᱨᱟ ᱥᱚᱢᱟᱡᱽ ᱥᱩᱥᱟᱹᱨᱤᱭᱟᱹ᱾ ᱛᱮᱦᱮᱧ ᱟᱢ ᱠᱷᱟᱹᱛᱤᱨ ᱛᱮ ᱥᱟᱱᱟᱢ ᱤᱥᱟᱹᱭ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱵᱷᱟᱨᱚᱛ ᱫᱤᱥᱚᱢ ᱨᱮ, ᱡᱚᱛᱚ ᱦᱚᱲ ᱠᱚ ᱵᱚᱫᱱᱟᱢᱚᱜ ᱠᱟᱱᱟ᱾ ᱟᱢ ᱵᱟᱲᱟᱭ ᱜᱮᱭᱟ ᱡᱮ ᱨᱟᱱᱤ ᱠᱟᱛᱷᱟ ᱠᱚᱞᱮᱡᱽ ᱨᱮ ᱜᱟᱞᱟᱛ ᱦᱩᱭ ᱠᱟᱱᱟ, ᱜᱟᱞᱟᱛ ᱦᱩᱭ ᱠᱟᱱᱟ, ᱚᱱᱟ ᱠᱟᱨᱚᱱ ᱛᱮ ᱯᱟᱹᱦᱤᱞ ᱨᱮᱵᱚᱱ ᱧᱮᱞ ᱠᱮᱫᱮᱭᱟ, ᱱᱩᱭ ᱫᱚ ᱢᱤᱫᱴᱟᱝ ᱰᱩᱯᱞᱤᱠᱮᱴ ᱥᱟᱱᱛᱟᱞ ᱠᱟᱱᱟ, ᱭᱟᱱᱤ ᱠᱤ ᱠᱚᱱᱵᱷᱟᱨᱴᱮᱰ ᱥᱟᱱᱛᱟᱞ, ᱡᱟᱦᱟᱸᱭ ᱫᱚ ᱥᱟᱱᱛᱟᱞ ᱥᱚᱢᱟᱡᱽ ᱨᱮᱱ ᱫᱟᱞᱟᱞ ᱵᱚᱱ ᱢᱮᱱ ᱫᱟᱲᱮᱭᱟᱠᱚᱣᱟ ᱢᱤᱫ ᱞᱮᱠᱟᱛᱮ᱾ ᱠᱟᱨᱚᱱ ᱪᱮᱫᱟᱜ ᱥᱮ ᱡᱟᱦᱟᱸᱭ ᱟᱵᱚ ᱥᱚᱢᱟᱡᱽ ᱨᱮᱱ ᱥᱟᱫᱷᱟᱨᱚᱱ ᱦᱚᱲ ᱠᱚ ᱛᱟᱦᱮᱱᱟ, ᱱᱩᱠᱩ ᱫᱚ ᱵᱩᱞᱟᱹᱣ ᱠᱟᱛᱮ, ᱯᱷᱩᱥᱞᱟᱹᱣ ᱠᱟᱛᱮ ᱩᱱᱠᱩ ᱠᱚ ᱠᱚᱱᱵᱷᱟᱨᱴ ᱦᱚᱪᱚ ᱠᱚᱣᱟ, ᱚᱱᱠᱟᱱᱤᱡ ᱫᱟᱞᱟᱞ ᱠᱟᱱᱟ ᱱᱩᱭ ᱫᱚ᱾ ᱱᱩᱭ ᱞᱮᱠᱟᱱ ᱦᱚᱲ ᱜᱮ ᱥᱚᱢᱟᱡᱽ ᱵᱷᱤᱛᱨᱤ ᱨᱮ ᱛᱟᱦᱮᱸ ᱠᱟᱛᱮ ᱥᱚᱢᱟᱡᱽ ᱜᱟᱸᱰᱨᱟ ᱞᱮᱠᱟ ᱠᱚ ᱡᱚᱢᱮᱫ ᱠᱟᱱᱟ᱾ ᱵᱩᱡᱷᱟᱹᱣ ᱫᱟᱯᱮ? ᱛᱚ ᱱᱩᱭ ᱴᱷᱤᱠᱟᱹᱱ ᱠᱟᱭ ᱯᱮ ᱡᱮ ᱵᱚᱞᱮ ᱱᱩᱭ ᱡᱟᱦᱟᱸ ᱯᱟᱹᱦᱤᱞ ᱨᱮᱵᱚᱱ ᱟᱸᱡᱚᱢ ᱠᱮᱫ ᱛᱟᱭᱟ ᱠᱟᱛᱷᱟ, ᱥᱮ ᱥᱟᱢᱟᱝ ᱨᱮᱦᱚᱸ ᱵᱚᱱ ᱧᱮᱞᱮᱭᱟ ᱱᱟᱦᱟᱜ, ᱡᱮ ᱵᱚᱞᱮ ᱱᱩᱭ ᱫᱚ ᱱᱚᱝᱠᱟᱱ ᱜᱟᱸᱰᱟᱨ ᱠᱟᱱᱟᱭ, ᱟᱵᱚᱣᱟᱜ ᱥᱚᱢᱟᱡᱽ ᱨᱮ ᱵᱷᱤᱛᱨᱤ ᱵᱷᱤᱛᱨᱤ ᱛᱮᱭ ᱡᱚᱢᱮᱫ ᱠᱟᱱᱟ᱾ ᱦᱚᱲ ᱪᱮᱫ ᱞᱮᱠᱟᱛᱮ ᱪᱩᱜᱽᱞᱤ ᱮᱢᱟ ᱠᱚ ᱦᱩᱭᱩᱜᱼᱟ, ᱪᱮᱫ ᱞᱮᱠᱟᱛᱮ ᱥᱮᱸᱜᱮᱞ ᱩᱥᱠᱩᱨ ᱦᱩᱭᱩᱜᱼᱟ, ᱱᱩᱭ ᱫᱚ ᱵᱷᱟᱞᱤ ᱢᱚᱛᱚᱱ ᱛᱮᱜᱮᱭ ᱵᱟᱲᱟᱭᱟ᱾ ᱱᱩᱭ ᱫᱚ ᱢᱤᱫᱴᱟᱝ ᱠᱚᱱᱵᱷᱟᱨᱴᱮᱰ ᱢᱟᱞ ᱠᱟᱱᱟᱭ᱾ ᱟᱵᱚᱨᱮᱱ ᱡᱟᱦᱟᱸᱭ ᱢᱟᱹᱡᱷᱤ ᱡᱚᱜᱽ ᱯᱟᱨᱟᱱᱤᱠ ᱥᱚᱝᱜᱚᱴᱷᱚᱱ ᱨᱮᱱ ᱦᱚᱲ ᱢᱮᱱᱟᱜ ᱠᱚᱣᱟ, ᱱᱩᱭ ᱮᱜᱮᱨ ᱟᱠᱟᱫ ᱠᱚᱣᱟᱭ, ᱨᱩᱦᱮᱫ ᱟᱠᱟᱫ ᱠᱚᱣᱟᱭ, ᱛᱚ ᱱᱚᱣᱟ ᱫᱚ ᱛᱤᱱᱟᱹᱜ ᱜᱟᱱ ᱵᱷᱟᱞᱤ ᱟᱨ ᱛᱤᱱᱟᱹᱜ ᱜᱟᱱ ᱥᱟᱹᱦᱤ ᱠᱟᱹᱢᱤ ᱠᱮᱫᱟᱭ? ᱛᱮᱦᱮᱧ ᱟᱠᱚᱨᱮᱱ ᱡᱟᱦᱟᱸᱭ ᱯᱷᱟᱫᱟᱨ ᱯᱟᱥᱴᱚᱨ ᱢᱮᱱᱟᱜ ᱠᱚᱣᱟ, ᱩᱱᱠᱩ ᱡᱩᱫᱤ ᱵᱚᱱ ᱮᱜᱮᱨ ᱞᱮᱠᱚ ᱠᱷᱟᱡ, ᱨᱩᱦᱮᱫ ᱞᱮᱠᱚ ᱠᱷᱟᱡ, ᱞᱟᱛᱟᱨ ᱯᱮᱸᱫᱟ ᱨᱮ ᱢᱟᱹᱨᱤᱪ ᱴᱷᱚᱭ ᱠᱚ ᱞᱮᱠᱟ ᱠᱚ ᱟᱹᱭᱠᱟᱹᱣᱟ, ᱦᱮᱸ ᱥᱮ ᱵᱟᱝ? ᱵᱷᱤᱰᱤᱭᱳ ᱫᱚ ᱥᱮᱭᱟᱨ ᱛᱟᱵᱚᱱ ᱯᱮ ᱜᱟᱰᱟ ᱜᱚᱱ, ᱛᱟᱠᱮ ᱱᱚᱣᱟ ᱵᱷᱤᱰᱤᱭᱳ ᱥᱟᱱᱟᱢ ᱦᱚᱲ ᱠᱚ ᱧᱮᱞ ᱫᱟᱲᱮᱭᱟᱜ ᱟᱨ ᱠᱚ ᱵᱟᱲᱟᱭ ᱫᱟᱲᱮᱭᱟᱜ, ᱱᱩᱭ ᱡᱟᱦᱟᱸ ᱥᱟᱶᱛᱟ ᱜᱟᱸᱰᱟᱨ, ᱥᱚᱢᱟᱡᱽ ᱜᱟᱸᱰᱟᱨ, ᱪᱩᱜᱽᱞᱤ ᱣᱟᱞᱟ, ᱠᱚᱱᱵᱷᱟᱨᱴᱮᱰ ᱢᱟᱞ, ᱩᱱᱤᱭᱟᱜ ᱪᱮᱦᱨᱟ ᱡᱮᱱᱚ ᱫᱤᱥᱚᱢ ᱦᱚᱲ ᱠᱚ ᱧᱮᱞ ᱫᱟᱲᱮᱭᱟᱜ ᱟᱨ ᱠᱚ ᱵᱟᱲᱟᱭ ᱫᱟᱲᱮᱭᱟᱜ ᱡᱮ ᱚᱠᱟ ᱞᱮᱵᱮᱞ ᱨᱮ ᱱᱩᱭ᱾ ᱯᱮ ᱧᱮᱞᱮᱫ ᱠᱚ, ᱱᱩᱠᱩ ᱠᱟᱱᱟ ᱠᱚ ᱟᱵᱚ ᱥᱟᱱᱛᱟᱞ ᱥᱚᱢᱟᱡᱽ ᱨᱮᱱ ᱯᱚᱪᱨᱟ ᱥᱚᱢᱟᱡᱽ ᱥᱩᱥᱟᱹᱨᱤᱭᱟᱹ᱾ ᱱᱩᱠᱩ ᱠᱟᱱᱟ ᱠᱚ ᱟᱵᱚ ᱥᱚᱢᱟᱡᱽ ᱨᱮᱱ ᱫᱷᱚᱨᱚᱢ ᱠᱚᱨᱮᱱ ᱴᱷᱤᱠᱟᱹᱫᱟᱨ᱾ ᱱᱩᱠᱩ ᱠᱟᱱ ᱜᱮᱭᱟ ᱠᱚ ᱟᱵᱚ ᱥᱚᱢᱟᱡᱽ ᱨᱮᱭᱟᱜ ᱵᱷᱤᱛᱨᱤ ᱵᱷᱤᱛᱨᱤ ᱛᱮᱠᱚ ᱡᱚᱢ ᱪᱟᱵᱟᱣ ᱟᱠᱟᱫ ᱛᱟᱵᱚᱱᱟ ᱜᱟᱸᱰᱨᱟ ᱫᱚ᱾ ᱡᱟᱦᱟᱸᱭ ᱟᱵᱚ ᱥᱚᱢᱟᱡᱽ ᱵᱤᱨᱳᱫᱷᱤ ᱵᱚᱱ ᱧᱮᱞ ᱠᱮᱫᱮᱭᱟ, ᱡᱟᱦᱟᱸᱭ ᱟᱵᱚ ᱥᱚᱢᱟᱡᱽ ᱨᱮᱱ ᱜᱟᱸᱰᱟᱨ ᱵᱚᱱ ᱧᱮᱞ ᱠᱮᱫᱮᱭᱟ, ᱢᱤᱫ ᱠᱟᱛᱷᱟ ᱛᱮ ᱢᱮᱱ ᱜᱟᱱᱚᱜᱼᱟ, ᱱᱩᱭ ᱫᱚ ᱟᱵᱚᱣᱟᱜ ᱥᱚᱢᱟᱡᱽ ᱡᱚᱢ ᱵᱟᱠᱷᱨᱟ ᱛᱮ ᱱᱩᱭ ᱡᱟᱱᱟᱢ ᱟᱠᱟᱱᱟᱭ᱾ ᱱᱩᱭ ᱫᱚ ᱟᱵᱚᱣᱟᱜ ᱥᱚᱢᱟᱡᱽ ᱠᱚᱭ ᱪᱟᱞᱟᱣ ᱠᱟᱱᱟ ᱟᱨ ᱟᱵᱚᱣᱟᱜ ᱥᱚᱢᱟᱡᱽ ᱪᱮᱛᱟᱱ ᱛᱮᱜᱮ ᱩᱞᱴᱟᱹ ᱯᱟᱞᱴᱟ ᱠᱟᱛᱷᱟᱭ ᱨᱚᱲᱮᱫ ᱠᱟᱱᱟ᱾ ᱛᱮᱦᱮᱧ ᱱᱩᱭᱤᱧ ᱢᱮᱛᱟᱭᱟ ᱡᱮ ᱵᱚᱞᱮ ᱟᱢ ᱡᱮ ᱱᱚᱝᱠᱟ ᱟᱞᱮᱭᱟᱜ ᱥᱚᱢᱟᱡᱽ ᱨᱮᱱ ᱥᱚᱝᱜᱚᱴᱷᱚᱱ ᱢᱟᱹᱡᱷᱤ ᱵᱟᱵᱟ ᱠᱚ ᱥᱮ ᱞᱮᱠᱷᱟ ᱡᱚᱠᱷᱟ ᱦᱚᱲᱮᱢ ᱨᱚᱲᱮᱫ ᱠᱚᱣᱟ, ᱛᱤᱱᱟᱹᱜ ᱜᱟᱱ ᱥᱟᱹᱦᱤ ᱟᱨ ᱛᱤᱱᱟᱹᱜ ᱜᱟᱱ ᱜᱟᱞᱟᱛ ᱮᱢ ᱪᱮᱠᱟᱭᱮᱫᱟ? ᱛᱮᱦᱮᱧ ᱟᱢ ᱠᱷᱟᱹᱛᱤᱨ ᱛᱮ ᱥᱟᱱᱟᱢ ᱤᱥᱟᱹᱭ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱵᱷᱟᱨᱚᱛ ᱫᱤᱥᱚᱢ ᱨᱮ, ᱡᱚᱛᱚ ᱦᱚᱲ ᱠᱚ ᱵᱚᱫᱱᱟᱢᱚᱜ ᱠᱟᱱᱟ᱾ ᱟᱢ ᱵᱟᱲᱟᱭ ᱜᱮᱭᱟ ᱡᱮ ᱨᱟᱱᱤ ᱠᱟᱛᱷᱟ ᱠᱚᱞᱮᱡᱽ ᱨᱮ ᱜᱟᱞᱟᱛ ᱦᱩᱭ ᱠᱟᱱᱟ, ᱜᱟᱞᱟᱛ ᱦᱩᱭ ᱟᱠᱟᱱᱟ, ᱚᱱᱟ ᱠᱟᱨᱚᱱᱟᱜ ᱛᱮ ᱟᱥᱟᱢ ᱢᱟᱹᱡᱷᱤ ᱠᱮᱥ ᱞᱮᱫᱟ, ᱢᱮᱱᱠᱷᱟᱱ ᱟᱢ ᱚᱱᱟ ᱪᱮᱛᱟᱱ ᱛᱮ ᱱᱩᱱᱟᱹᱜ ᱵᱟᱹᱲᱤᱡ ᱮᱢ ᱨᱚᱲᱟ, ᱟᱞᱮᱨᱮᱱ ᱢᱟᱹᱡᱷᱤ ᱦᱚᱯᱚᱱ ᱠᱚ ᱱᱩᱱᱟᱹᱜ ᱵᱟᱹᱲᱤᱡ ᱮᱢ ᱢᱮᱛᱟ ᱠᱚᱣᱟ, ᱟᱯᱮᱨᱮᱱ ᱯᱷᱟᱫᱟᱨ ᱯᱟᱥᱴᱚᱨ ᱡᱟᱦᱟᱸᱭ ᱢᱮᱱᱟᱜ ᱠᱚᱣᱟ, ᱩᱱᱠᱩ ᱚᱠᱚᱭ ᱪᱮᱫ ᱮ ᱢᱮᱛᱟ ᱠᱚ ᱠᱟᱱᱟ? ᱟᱯᱮᱨᱮᱱ ᱡᱟᱦᱟᱸ ᱰᱩᱯᱞᱤᱠᱮᱴ ᱵᱟᱞᱟ ᱢᱮᱱᱟᱜ ᱠᱚᱣᱟ ᱥᱚᱢᱟᱡᱽ ᱥᱩᱥᱟᱹᱨᱤᱭᱟᱹ, ᱩᱱᱠᱩ ᱫᱚ ᱚᱠᱚᱭ ᱪᱮᱫ ᱮ ᱢᱮᱛᱟ ᱠᱚ ᱠᱟᱱᱟ? ᱛᱮᱦᱮᱧ ᱟᱯᱮᱨᱮᱱ ᱛᱷᱚᱲᱟ ᱫᱤᱱ ᱵᱚᱱ ᱧᱮᱞ ᱞᱮᱫᱟ, ᱟᱥᱟᱢ ᱨᱮᱭᱟᱜ ᱢᱤᱫᱴᱮᱱ ᱠᱚᱞᱮᱡᱽ ᱨᱮ ᱥᱟᱱᱛᱟᱞᱤ ᱟᱹᱫᱤᱵᱟᱹᱥᱤ ᱠᱟᱞᱪᱟᱨ ᱵᱟᱨᱮᱛᱮ ᱠᱚᱞᱮᱡᱽ ᱨᱮᱱ ᱠᱩᱲᱤ ᱠᱚᱲᱟ ᱠᱚ ᱢᱤᱫᱴᱮᱱ ᱵᱷᱤᱰᱤᱭᱳ ᱥᱮ ᱯᱷᱳᱴᱳ ᱠᱚ ᱯᱳᱥᱴ ᱞᱮᱫᱟ᱾ ᱟᱨ ᱚᱱᱟ ᱯᱷᱳᱴᱳ ᱨᱮ ᱦᱚᱨᱚᱜ ᱵᱟᱸᱫᱮ ᱢᱤᱫᱴᱮᱱ ᱵᱟᱨᱭᱟ ᱠᱩᱲᱤ ᱠᱚᱲᱟ, ᱢᱮᱛᱟᱜ ᱢᱮ, ᱤᱥᱟᱹᱭ ᱦᱚᱲᱟᱜ ᱫᱷᱟᱨᱟ ᱧᱮᱞᱚᱜ ᱠᱟᱱ ᱛᱟᱦᱮᱱᱟ᱾ ᱟᱫᱚ ᱤᱥᱟᱹᱭ ᱦᱚᱲᱟᱜ ᱞᱮᱠᱟ ᱫᱚ ᱵᱟᱝ ᱧᱮᱞᱚᱜ ᱠᱟᱱᱟ, ᱫᱚᱜᱞᱟ ᱦᱟ᱾ ᱱᱚᱣᱟ ᱫᱚ ᱮᱠ ᱱᱚᱢᱵᱚᱨ ᱤᱥᱟᱹᱭ ᱦᱚᱲᱟᱜ ᱛᱟᱦᱮᱸ ᱠᱟᱱᱟ ᱚᱱᱟ ᱰᱨᱮᱥ ᱫᱚ, ᱵᱩᱡᱷᱟᱹᱣ ᱠᱮᱫᱟᱢ? ᱛᱷᱚᱲᱟ ᱜᱟᱱ ᱦᱚᱸ ᱞᱟᱡᱟᱣ ᱵᱟᱢ ᱟᱹᱭᱠᱟᱹᱣ ᱫᱟ? ᱟᱯᱮ ᱠᱚᱱᱵᱷᱟᱨᱴᱮᱰ ᱡᱟᱦᱟᱸᱭ ᱤᱥᱟᱹᱭ ᱦᱚᱲ ᱢᱮᱱᱟᱜ ᱯᱮᱭᱟ, ᱟᱯᱮ ᱫᱚ ᱱᱚᱝᱠᱟ ᱜᱮ ᱮᱲᱮ ᱠᱟᱛᱷᱟ ᱯᱮ ᱜᱟᱞᱢᱟᱨᱟᱜᱼᱟ, ᱱᱚᱝᱠᱟ ᱜᱮ ᱡᱷᱩᱴᱟ ᱠᱟᱛᱷᱟ ᱯᱮ ᱜᱟᱞᱢᱟᱨᱟᱜᱼᱟ᱾ ᱛᱷᱚᱲᱟ ᱜᱟᱱ ᱦᱚᱸ ᱥᱚᱨᱚᱢ ᱞᱟᱡᱟᱣ ᱵᱚᱞᱮ ᱡᱤᱱᱤᱥ ᱵᱟᱹᱱᱩᱜ ᱛᱟᱯᱮᱭᱟ? ᱛᱷᱚᱲᱟ ᱜᱟᱱ ᱫᱚ ᱟᱢᱟᱜ ᱥᱚᱱᱢᱟᱱ ᱵᱟᱹᱱᱩᱜᱼᱟ, ᱟᱨᱦᱚᱸ ᱮᱴᱟᱜ ᱡᱟᱦᱟᱸᱭ ᱢᱮᱱᱟᱜ ᱠᱚᱣᱟ ᱤᱥᱟᱹᱭ ᱦᱚᱲ, ᱩᱱᱠᱩᱣᱟᱜ ᱥᱚᱱᱢᱟᱱ ᱫᱚᱦᱚᱭ ᱢᱮ ᱛᱷᱚᱲᱟ ᱜᱟᱱ᱾ ᱪᱮᱠᱟᱛᱮ ᱟᱢ ᱫᱚ ᱱᱩᱱᱟᱹᱜ ᱮᱲᱮ ᱠᱟᱛᱷᱟᱢ ᱨᱚᱲ ᱮᱫᱟ? ᱚᱱᱟ ᱠᱷᱟᱹᱛᱤᱨ ᱟᱵᱚ ᱥᱚᱢᱟᱡᱽ ᱨᱮ ᱢᱤᱫ ᱵᱟᱨ ᱥᱚᱢᱟᱡᱽ ᱥᱩᱥᱟᱹᱨᱤᱭᱟᱹ ᱠᱚ ᱠᱮᱥ ᱠᱟᱫᱟ, ᱟᱭᱢᱟ ᱡᱟᱭᱜᱟ ᱨᱮᱠᱚ ᱠᱮᱥ ᱠᱟᱫᱟ᱾ ᱪᱮᱫ ᱟᱯᱮ ᱯᱮ ᱠᱮᱥ ᱟᱠᱟᱫ ᱯᱮ ᱥᱟᱹᱨᱤ? ᱚ ᱟᱪᱪᱷᱟ, ᱟᱯᱮ ᱫᱚ ᱟᱞᱮᱭᱟᱜ ᱵᱚᱦᱚᱜ ᱪᱚᱴ ᱨᱮᱯᱮ ᱮᱱᱮᱡᱚᱜᱼᱟ ᱟᱨ ᱟᱞᱮ ᱫᱚ, ᱟᱯᱮ ᱫᱚ ᱦᱚᱵᱚᱨ ᱠᱟᱛᱮ ᱞᱮ ᱪᱚᱜ ᱟᱯᱮᱭᱟ ᱵᱟᱝ? ᱥᱟᱵᱚᱞ ᱞᱮ ᱵᱷᱚᱨᱟᱣ ᱟᱯᱮᱭᱟ, ᱫᱤᱥᱟᱹ ᱠᱟᱜ ᱯᱮ᱾ ᱥᱟᱹᱨᱤ ᱠᱟᱱ ᱜᱮᱭᱟ ᱯᱮ ᱥᱚᱢᱟᱡᱽ ᱥᱩᱥᱟᱹᱨᱤᱭᱟᱹ? ᱥᱟᱹᱨᱤ ᱠᱟᱱ ᱜᱮᱭᱟ ᱯᱮ ᱥᱚᱢᱟᱡᱽ ᱵᱟᱧᱪᱟᱣ ᱠᱚ? ᱡᱩᱫᱤ ᱯᱮ ᱥᱚᱢᱟᱡᱽ ᱵᱟᱧᱪᱟᱣ ᱠᱚ ᱠᱟᱱᱟ, ᱥᱚᱢᱟᱡᱽ ᱥᱩᱥᱟᱹᱨᱤᱭᱟᱹ ᱯᱮ ᱞᱟᱹᱭᱚᱜ ᱠᱟᱱᱟ, ᱢᱟᱹᱡᱷᱤ ᱯᱟᱨᱜᱟᱱᱟ ᱯᱮ ᱞᱟᱹᱭᱚᱜ ᱠᱟᱱᱟ, ᱡᱩᱫᱤ ᱥᱚᱢᱟᱡᱽ ᱥᱩᱥᱟᱹᱨᱤᱭᱟᱹ ᱠᱟᱱᱟ ᱯᱮ, ᱛᱚᱵᱮ ᱪᱮᱫ ᱟᱛᱳ ᱢᱟᱹᱡᱷᱤ ᱵᱟᱹᱱᱩᱜ ᱠᱚᱣᱟ? ᱢᱟᱹᱡᱷᱤ ᱯᱟᱨᱜᱟᱱᱟ ᱵᱟᱹᱱᱩᱜ ᱠᱚᱣᱟ? ᱢᱚᱬᱮ ᱢᱟᱹᱡᱷᱤ ᱵᱟᱹᱱᱩᱜ ᱠᱚᱣᱟ? ᱛᱚᱵᱮ ᱪᱮᱫᱟᱜ ᱢᱚᱬᱮ ᱢᱟᱹᱡᱷᱤ ᱵᱟᱹᱜᱤ ᱠᱟᱛᱮ ᱟᱯᱮ ᱛᱷᱟᱱᱟ ᱨᱮᱯᱮ ᱠᱮᱥ ᱠᱮᱫᱟ? ᱟᱫᱚ ᱚᱠᱚᱨ ᱛᱚᱵᱮ ᱟᱯᱮᱭᱟᱜ ᱥᱚᱢᱟᱡᱽ ᱨᱮᱭᱟᱜ ᱵᱤᱪᱟᱹᱨ ᱫᱚ, ᱟᱪᱟᱨ ᱵᱤᱪᱟᱹᱨ ᱫᱚ? ᱪᱤᱠᱟᱹ ᱛᱮᱯᱮ ᱞᱟᱹᱭᱚᱜ ᱠᱟᱱᱟ ᱥᱚᱢᱟᱡᱽ ᱥᱩᱥᱟᱹᱨᱤᱭᱟᱹ, ᱢᱮᱱᱠᱷᱟᱱ ᱥᱚᱢᱟᱡᱽ ᱵᱟᱹᱜᱤ ᱠᱟᱛᱮ ᱫᱚ ᱪᱤᱠᱟᱹᱛᱮ ᱟᱯᱮ ᱛᱷᱟᱱᱟ ᱨᱮᱯᱮ ᱥᱮᱱ? ᱥᱟᱹᱨᱤᱜᱮ, ᱥᱟᱹᱨᱤᱜᱮ, ᱟᱢᱟᱜ ᱠᱟᱛᱷᱟ ᱟᱸᱡᱚᱢ ᱠᱟᱛᱮ ᱟᱹᱰᱤ ᱛᱮ ᱦᱟᱦᱟᱲᱟᱧ ᱵᱩᱡᱷᱟᱹᱣ ᱠᱮᱫᱟ᱾ ᱪᱮ ᱟᱢ ᱫᱚ ᱞᱟᱡᱟᱣ ᱫᱚ ᱢᱮᱱᱟᱜ ᱛᱟᱢᱟ ᱥᱮ ᱵᱟᱝ ᱭᱟ? ᱟᱢ ᱫᱚᱢ ᱵᱟᱲᱟᱭᱟᱢ ᱥᱮ ᱵᱟᱢ ᱵᱟᱲᱟᱭᱟ? ᱟᱢᱟᱜ ᱢᱮᱫ ᱫᱚ ᱢᱮᱱᱟᱜ ᱛᱟᱢᱟ ᱥᱮ ᱵᱟᱹᱱᱩᱜ ᱛᱟᱢᱟ? ᱥᱮ ᱟᱯᱮ ᱥᱟᱞᱟ ᱰᱩᱯᱞᱤᱠᱮᱴ ᱥᱟᱱᱛᱟᱞ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱥᱟᱱᱟᱢ ᱜᱮᱯᱮ ᱱᱚᱝᱠᱟᱱᱟ? ᱨᱟᱱᱤ ᱠᱟᱛᱷᱟ ᱠᱚᱞᱮᱡᱽ ᱨᱮᱱᱟᱜ ᱵᱟᱨᱮᱛᱮ ᱵᱤᱪᱟᱹᱨ ᱟᱪᱟᱨ ᱥᱮ ᱢᱤᱫᱴᱟᱝ ᱜᱟᱞᱢᱟᱨᱟᱣ ᱞᱟᱹᱜᱤᱫ ᱛᱮᱠᱚ ᱦᱚᱦᱚ ᱞᱮᱫᱟ ᱦᱚᱞᱟ ᱢᱟᱫᱷᱮᱨ᱾ ᱛᱚ ᱚᱱᱟ ᱜᱟᱞᱢᱟᱨᱟᱣ ᱨᱮ ᱩᱱᱠᱩ ᱵᱟᱠᱚ ᱥᱩᱨ ᱞᱮᱱᱟ᱾ ᱪᱮᱫᱟᱜ ᱵᱟᱠᱚ ᱥᱩᱨ ᱞᱮᱱᱟ? ᱩᱱᱠᱩ ᱡᱟᱦᱟᱸᱭ ᱟᱯᱮᱨᱮᱱ ᱜᱩᱥᱴᱤ ᱜᱮᱠᱚ ᱛᱟᱦᱮᱸ ᱠᱟᱱᱟ, ᱩᱱᱠᱩ ᱡᱟᱦᱟᱸᱭ ᱪᱷᱟᱛᱨᱚ ᱜᱤᱫᱽᱨᱟᱹ ᱰᱩᱯᱞᱤᱠᱮᱴ ᱵᱟᱞᱟ ᱠᱚ ᱛᱟᱦᱮᱸ ᱠᱟᱱᱟ 20 ᱡᱚᱱ ᱜᱟᱱ, ᱩᱱᱠᱩ ᱟᱯᱮᱨᱮᱱ ᱜᱩᱥᱴᱤ ᱜᱮᱠᱚ ᱛᱟᱦᱮᱸ ᱠᱟᱱᱟ᱾ ᱵᱩᱡᱷᱟᱹᱣ ᱠᱮᱫᱟᱢ? ᱟᱞᱮᱨᱮᱱ ᱡᱟᱦᱟᱸᱭ ᱜᱩᱥᱴᱤ ᱠᱚ ᱛᱟᱦᱮᱸ ᱠᱟᱱᱟ ᱟᱞᱮ ᱥᱚᱢᱟᱡᱽ ᱨᱮᱱ, ᱩᱱᱠᱩ ᱫᱚ ᱢᱟᱯᱷᱤᱱᱟᱢᱟ ᱠᱚ ᱠᱚᱭ ᱠᱮᱫᱟ, ᱢᱮᱱᱠᱷᱟᱱ ᱟᱯᱮᱨᱮᱱ ᱡᱟᱦᱟᱸᱭ ᱜᱩᱥᱴᱤ ᱢᱮᱱᱟᱜ ᱠᱚᱣᱟ ᱩᱱᱠᱩ ᱫᱚ ᱱᱤᱡᱮ ᱱᱤᱡᱮ ᱜᱮ ᱟᱹᱰᱤ ᱞᱟᱹᱴᱩ ᱠᱚ ᱢᱚᱱᱮᱜ ᱠᱟᱱᱟ᱾ ᱡᱮᱫᱤᱱ ᱥᱟᱵᱚᱞ ᱵᱚᱞᱚ ᱟᱯᱮᱭᱟ ᱵᱟᱹᱵᱩ, ᱥᱮᱫᱤᱱ ᱯᱮ ᱵᱩᱡᱷᱟᱹᱣᱟ ᱱᱟᱦᱟᱜ᱾ ᱡᱮᱫᱤᱱ ᱥᱟᱵᱚᱞ ᱵᱚᱞᱚ ᱟᱯᱮᱭᱟ ᱥᱮᱫᱤᱱ ᱯᱮ ᱵᱩᱡᱷᱟᱹᱣᱟ᱾ ᱠᱟᱨᱚᱱ ᱟᱞᱚᱯᱮ ᱦᱩᱫᱤᱥᱚᱜᱼᱟ ᱥᱟᱱᱛᱟᱞ ᱥᱚᱢᱟᱡᱽ ᱨᱮᱱ ᱦᱚᱲ ᱫᱚ ᱛᱷᱤᱨ ᱛᱟᱨ ᱢᱮᱱᱟᱜ ᱠᱚᱣᱟ, ᱟᱞᱚᱯᱮ ᱦᱩᱫᱤᱥ ᱠᱚᱣᱟ ᱡᱮ ᱩᱱᱠᱩ ᱫᱚᱠᱚ ᱵᱚᱠᱟ ᱜᱮᱭᱟ, ᱵᱟᱠᱚ ᱵᱩᱡᱷᱟᱹᱣ ᱮᱫᱟ᱾ ᱟᱥᱟᱢ ᱯᱚᱱᱚᱛ ᱨᱮ ᱦᱚᱲ ᱵᱚᱠᱟ ᱯᱮ ᱵᱮᱱᱟᱣ ᱫᱟᱲᱮᱭᱟᱠᱚᱣᱟ, ᱢᱮᱱᱠᱷᱟᱱ ᱜᱚᱴᱟ ᱵᱷᱟᱨᱚᱛ ᱫᱤᱥᱚᱢ ᱨᱮᱱ ᱥᱟᱱᱛᱟᱲ ᱫᱚ ᱵᱚᱠᱟ ᱫᱚᱠᱚ ᱵᱟᱝ ᱠᱟᱱᱟ᱾ ᱟᱯᱮᱭᱟᱜ ᱪᱟᱞ ᱪᱚᱞᱚᱱ ᱪᱮᱫ ᱠᱟᱱᱟ, ᱥᱟᱱᱟᱢ ᱠᱚ ᱧᱮᱞ ᱮᱫᱟ, ᱪᱮᱫ ᱯᱮ ᱪᱮᱠᱟᱭᱮᱫᱟ ᱟᱨ ᱪᱮᱫ ᱯᱮ ᱪᱟᱞᱟᱣ ᱤᱫᱤᱭᱮᱫᱟ ᱢᱮᱱᱛᱮ᱾ ᱚᱠᱟ ᱞᱮᱠᱟ ᱨᱟᱡᱽᱱᱤᱛᱤ ᱯᱮ ᱠᱷᱮᱞᱳᱰ ᱮᱫᱟ, ᱫᱤᱥᱚᱢ ᱨᱮᱱ ᱥᱟᱱᱛᱟᱲ ᱠᱚ ᱧᱮᱞᱮᱫ ᱠᱟᱱ ᱜᱮᱭᱟ᱾ ᱡᱮᱫᱤᱱ ᱟᱯᱮᱭᱟᱜ ᱛᱟᱭᱱᱚᱢ ᱥᱮᱫ ᱨᱮ ᱥᱟᱵᱚᱞ ᱵᱚᱞᱚ ᱟᱯᱮᱭᱟ, ᱥᱮᱫᱤᱱ ᱯᱮ ᱵᱩᱡᱷᱟᱹᱣ ᱧᱟᱢ ᱩᱛᱟᱹᱨᱟ ᱡᱮ ᱥᱟᱱᱛᱟᱲ ᱥᱚᱢᱟᱡᱽ ᱪᱮᱫ ᱠᱟᱱᱟ᱾ ᱚᱠᱟ ᱞᱟᱡᱟᱣ ᱛᱮ ᱟᱢ ᱫᱚᱢ ᱢᱮᱱᱫᱟ ᱵᱟᱹᱭᱥᱤ ᱵᱤᱪᱟᱹᱨ ᱦᱩᱭᱩᱜᱚᱜᱼᱟ? ᱚᱠᱟ ᱞᱟᱡᱟᱣ ᱛᱮ ᱟᱢ ᱱᱤᱛᱚᱝ ᱵᱟᱹᱭᱥᱤ ᱵᱤᱪᱟᱹᱨᱮᱢ ᱠᱷᱚᱡᱚᱜ ᱠᱟᱱᱟ? ᱚᱠᱟ ᱵᱟᱹᱭᱥᱤ ᱵᱤᱪᱟᱹᱨ ᱠᱷᱚᱡ, ᱚᱠᱟ ᱡᱟᱭᱜᱟ ᱠᱷᱚᱡ ᱟᱢᱮᱢ ᱩᱰᱩᱠ ᱪᱟᱞᱟᱣ ᱠᱟᱱᱟ ᱥᱟᱨᱟ ᱡᱤᱵᱚᱱ ᱞᱮᱠᱟ, ᱚᱱᱟ ᱡᱟᱭᱜᱟ ᱨᱮᱱᱟᱜ ᱵᱟᱹᱭᱥᱤ ᱵᱤᱪᱟᱹᱨᱮᱢ ᱟᱥᱟᱜ ᱠᱟᱱᱟ ᱟᱢ? ᱚᱱᱟ ᱠᱷᱟᱹᱛᱤᱨ ᱛᱮ ᱟᱯᱮ ᱨᱮᱱ ᱡᱟᱦᱟᱸᱭ ᱥᱴᱩᱰᱮᱱᱴ ᱢᱮᱱᱟᱜ ᱠᱚᱣᱟ ᱥᱮ ᱟᱯᱮ ᱨᱮᱱ ᱡᱟᱦᱟᱸᱭ ᱰᱩᱯᱞᱤᱠᱮᱴ ᱵᱟᱞᱟ ᱢᱮᱱᱟᱜ ᱠᱚᱣᱟ, ᱵᱟᱹᱭᱥᱤ ᱨᱮᱱ ᱡᱟᱦᱟᱸᱭ ᱥᱚᱢᱟᱡᱽ ᱨᱮᱱ ᱦᱚᱲ, ᱡᱟᱦᱟᱸᱭ ᱥᱚᱝᱜᱚᱴᱷᱚᱱ ᱠᱚᱨᱮᱱ ᱦᱚᱲ, ᱦᱚᱦᱚᱣᱟᱜ ᱠᱚ ᱛᱟᱦᱮᱱᱟᱠᱚ ᱜᱟᱞᱢᱟᱨᱟᱣ ᱯᱷᱟᱸᱰᱟᱣ ᱞᱟᱹᱜᱤᱫ ᱛᱮ, ᱢᱮᱱᱠᱷᱟᱱ ᱵᱟᱠᱚ ᱥᱮᱴᱮᱨ ᱞᱮᱱᱟ᱾ ᱛᱚ ᱚᱱᱟ ᱫᱚ ᱚᱠᱚᱭᱟᱜ ᱜᱟᱹᱞᱛᱤ ᱠᱟᱱᱟ? ᱚᱠᱚᱭᱟᱜ ᱜᱟᱹᱞᱛᱤ ᱠᱟᱱᱟ? ᱥᱟᱹᱨᱤᱜᱮ, ᱥᱟᱹᱨᱤᱜᱮ ᱟᱯᱮ ᱡᱟᱦᱟᱸ ᱛᱤᱱᱟᱹᱜ ᱜᱮ ᱰᱩᱯᱞᱤᱠᱮᱴ ᱵᱟᱞᱟ, ᱠᱚᱱᱵᱷᱟᱨᱴᱮᱰ ᱵᱟᱞᱟ ᱢᱮᱱᱟᱜ ᱯᱮᱭᱟ, ᱱᱩᱱᱟᱹᱜ ᱜᱟᱱ ᱛᱷᱚᱲᱟ ᱜᱟᱱ ᱦᱚᱸ ᱟᱯᱮᱭᱟᱜ ᱥᱚᱨᱚᱢ ᱵᱚᱞᱮ ᱠᱳᱱᱳ ᱪᱤᱡᱽ ᱵᱟᱹᱱᱩᱜ ᱛᱟᱯᱮᱭᱟ, ᱞᱟᱡᱟᱣ ᱵᱟᱹᱱᱩᱜ ᱛᱟᱯᱮᱭᱟ ᱡᱮ ᱪᱮᱫ ᱯᱮ ᱨᱚᱲ ᱫᱟ, ᱵᱟᱯᱮ ᱨᱚᱲ ᱫᱟ᱾ ᱟᱵᱮ ᱟᱢ ᱞᱟᱹᱜᱤᱫ ᱫᱚ ᱟᱞᱚᱢ ᱥᱚᱪᱟ, ᱫᱤᱥᱚᱢ ᱨᱮᱱ ᱡᱟᱦᱟᱸ ᱛᱤᱱᱟᱹᱜ ᱤᱥᱟᱹᱭ ᱵᱚᱭᱦᱟ ᱢᱮᱱᱟᱜ ᱠᱚᱣᱟ, ᱩᱱᱠᱩ ᱞᱟᱹᱜᱤᱫ ᱥᱚᱪᱟᱜ ᱢᱮ ᱛᱷᱚᱲᱟ ᱜᱟᱱ, ᱩᱱᱠᱩ ᱞᱟᱹᱜᱤᱫ ᱛᱷᱚᱲᱟ ᱜᱟᱱ ᱥᱚᱪᱟᱜ ᱢᱮ᱾ ᱟᱢ ᱠᱟᱨᱚᱱ ᱛᱮ ᱠᱷᱟᱢᱚᱠᱷᱟᱭ ᱜᱚᱴᱟ ᱫᱤᱥᱚᱢ ᱨᱮᱱ ᱡᱟᱦᱟᱸᱭ ᱤᱥᱟᱹᱭ ᱥᱟᱱᱛᱟᱞ ᱢᱮᱱᱟᱜ ᱠᱚᱣᱟ, ᱰᱩᱯᱞᱤᱠᱮᱴ ᱥᱟᱱᱛᱟᱞ ᱢᱮᱱᱟᱜ ᱠᱚᱣᱟ, ᱩᱱᱠᱩᱢ ᱵᱚᱫᱱᱟᱢᱮᱫ ᱠᱚᱣᱟ᱾ ᱞᱟᱡᱟᱣ ᱛᱟᱦᱮᱱ ᱫᱚᱨᱠᱟᱨ ᱠᱟᱱᱟ ᱥᱟᱹᱨᱤᱜᱮ᱾